ᱡᱚᱦᱟᱨ ᱥᱟᱱᱟᱢ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ, ᱟᱥᱚᱜ ᱟᱹᱧ ᱥᱟᱱᱟᱢ ᱠᱚᱜᱮ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱱᱚᱣᱟ ᱱᱤᱭᱩᱡᱽ ᱪᱮᱱᱮᱞ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱫᱚ ᱱᱚᱝᱠᱟᱱ ᱠᱷᱚᱵᱚᱨᱤᱧ ᱩᱫᱩᱜ ᱟᱯᱮᱭᱟ, ᱱᱚᱝᱠᱟᱱ ᱵᱮᱣᱨᱟᱧ ᱥᱮᱴᱮᱨ ᱟᱯᱮᱭᱟ, ᱡᱟᱦᱟᱸ ᱫᱚ ᱱᱚᱣᱟ ᱫᱤᱥᱚᱢ ᱨᱮ, ᱱᱚᱣᱟ ᱥᱟᱶᱛᱟ ᱨᱮ, ᱥᱟᱱᱟᱢ ᱯᱟᱲᱟ ᱨᱮ ᱦᱩᱞᱟᱹ ᱪᱟᱢᱠᱟ ᱱᱤᱛᱚᱜ ᱥᱤᱨᱡᱟᱹᱣ ᱟᱠᱟᱱᱟ᱾ ᱫᱮᱞᱟ ᱮᱱᱠᱷᱟᱱ ᱚᱱᱟᱜᱮ ᱢᱤᱫ ᱠᱷᱟᱴᱚ ᱢᱟᱪᱷᱟ ᱠᱟᱹᱦᱱᱤᱧ ᱟᱸᱡᱚᱢ ᱟᱯᱮ ᱠᱟᱱᱟ᱾ ᱠᱟᱹᱦᱱᱤ ᱫᱚ ᱵᱟᱝ ᱠᱟᱱᱟ, ᱱᱚᱣᱟ ᱫᱚ ᱢᱮᱱ ᱜᱟᱱᱚᱜᱼᱟ ᱠᱷᱚᱵᱚᱨ ᱜᱮ᱾ ᱚᱱᱟ ᱟᱸᱡᱚᱢ ᱯᱮ ᱛᱟᱵᱚᱱ, ᱢᱩᱪᱟᱹᱫ ᱦᱟᱹᱵᱤᱡ ᱟᱸᱡᱚᱢ ᱛᱟᱵᱚᱱ ᱯᱮ᱾ ᱠᱷᱟᱜ ᱢᱮᱱᱛᱮᱭ ᱛᱩᱧ ᱞᱟᱴᱷᱟ ᱦᱟᱫᱮᱭᱟ, ᱛᱩᱧ ᱦᱟᱨᱟᱲ ᱟᱫᱮᱭᱟᱭ ᱠᱚᱲᱟᱢ ᱛᱟᱞᱟᱨᱮ, ᱢᱟᱭᱟᱢ ᱦᱤᱢᱚᱧ ᱜᱚᱨᱚᱧ᱾ ᱠᱚᱲᱟᱢ ᱪᱟᱹᱯᱩ ᱠᱟᱛᱮ ᱠᱤᱰᱟᱹ ᱢᱟᱰᱮ, ᱠᱤᱰᱟᱹ ᱢᱟᱰᱮᱭ ᱫᱟᱹᱲ ᱠᱮᱫᱟ, ᱫᱟᱹᱲ ᱠᱮᱫᱟ ᱠᱚ ᱥᱩᱨ ᱨᱮᱠᱚ ᱛᱟᱦᱮᱸ ᱠᱟᱱ ᱥᱟᱱᱟᱢ ᱦᱚᱲ᱾ ᱚᱠᱚᱭ ᱫᱚ ᱵᱟᱭ ᱫᱟᱹᱲᱟ ᱡᱤᱣᱤ ᱡᱟᱞᱟ᱾ ᱢᱟᱭᱟᱢ ᱦᱮᱰᱮᱡᱚᱜ ᱠᱟᱱ ᱛᱟᱦᱮᱸᱱ, ᱢᱚᱱᱮᱨᱮ ᱛᱟᱦᱮᱸ ᱠᱟᱱᱟ ᱨᱟᱜᱽ ᱫᱷᱟ, ᱡᱤᱣᱤ ᱨᱮ ᱛᱟᱦᱮᱸ ᱠᱟᱱᱟ ᱦᱟᱹᱥᱩ, ᱠᱚᱲᱟᱢ ᱫᱩᱜᱩᱨ ᱫᱩᱜᱩᱨ᱾ ᱩᱱᱤ ᱦᱚᱲ ᱛᱤᱥᱮ ᱧᱟᱢᱮᱭᱟ? ᱡᱟᱦᱟᱸᱭ ᱠᱷᱟᱹᱛᱤᱨ ᱜᱷᱟᱨᱚᱸᱡᱽ ᱪᱷᱤᱢ ᱪᱷᱟᱹᱛᱩᱨ ᱟᱠᱟᱱᱟ, ᱡᱟᱦᱟᱸᱭ ᱠᱷᱟᱹᱛᱤᱨ ᱢᱚᱱᱮ ᱨᱮᱱᱟᱜ ᱜᱟᱵᱟᱱ ᱯᱟᱴᱟᱜ ᱵᱤᱪᱷᱲᱤ ᱨᱚᱪᱚᱫ ᱮᱱᱟ, ᱛᱟᱦᱟᱥ ᱱᱟᱦᱟᱥ ᱮᱱᱟ, ᱠᱩᱠᱢᱩ ᱨᱮᱱᱟᱜ ᱠᱩᱸᱵᱟᱹ ᱠᱟᱪᱟ ᱵᱟᱪᱟ ᱮᱱᱟ, ᱡᱟᱦᱟᱸᱭ ᱠᱷᱟᱹᱛᱤᱨ ᱱᱚᱝᱠᱟᱱ ᱢᱩᱦᱤᱢ ᱧᱮᱞ ᱦᱩᱭ ᱟᱠᱟᱱᱟ, ᱢᱤᱫ ᱫᱷᱟᱣ ᱮ ᱧᱟᱢᱮ ᱢᱟ, ᱥᱚᱨᱚᱜᱽ ᱯᱩᱨᱤ ᱨᱮᱱᱟᱜ ᱰᱟᱦᱟᱨ ᱛᱮᱭ ᱵᱷᱮᱡᱟ ᱜᱚᱫ ᱠᱟᱭᱟ᱾ ᱱᱚᱣᱟ ᱠᱟᱛᱷᱟ ᱢᱚᱱᱮᱨᱮ ᱵᱮᱫᱷᱟᱣ ᱮᱱᱟ᱾ ᱜᱷᱟᱨᱚᱸᱡᱽ ᱪᱮᱠᱟᱛᱮᱭ ᱪᱟᱞᱟᱣᱟ? ᱠᱟᱹᱦᱤᱥ ᱛᱟᱹᱯᱤᱥ ᱛᱮ ᱡᱤᱣᱤ ᱠᱷᱮᱢᱟᱣ ᱠᱮᱫᱟ᱾ ᱫᱟᱜ ᱥᱤᱴᱷᱟᱹ ᱧᱩ ᱠᱟᱛᱮ ᱜᱷᱟᱨᱚᱸᱡᱽ ᱨᱮᱱᱟᱜ ᱞᱟᱹᱣᱠᱟᱹᱭ ᱦᱮᱞᱠᱟᱣ ᱤᱫᱤ ᱠᱮᱫᱟ᱾ ᱚᱠᱚᱭ? ᱩᱱᱤ ᱫᱚ ᱚᱠᱚᱭ? ᱦᱮᱸ, ᱤᱧ ᱫᱩᱧ ᱢᱮᱱ ᱮᱫᱟ ᱩᱱᱤ ᱡᱚᱫᱷᱟ ᱦᱟᱜ ᱠᱟᱛᱷᱟ, ᱩᱱᱤ ᱦᱩᱞᱜᱟᱹᱨᱤᱭᱟᱹ ᱦᱟᱜ ᱠᱟᱛᱷᱟ, ᱩᱱᱤ ᱦᱩᱞᱜᱟᱹᱨᱤᱭᱟᱹ ᱦᱟᱜ ᱫᱟᱱᱟᱝ ᱨᱮᱛᱮᱫ ᱠᱟᱛᱷᱟ, ᱡᱟᱦᱟᱸᱭᱟᱜ ᱠᱚᱲᱟᱢ ᱨᱮ ᱵᱷᱟᱠᱟᱲ ᱵᱷᱟᱠᱟᱲ ᱦᱮᱰᱮᱡᱚᱜ ᱠᱟᱱ ᱛᱟᱦᱮᱸᱫ ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷᱟᱭᱨᱳ, ᱛᱤᱞᱠᱟᱹ ᱵᱤᱨᱥᱟᱹ ᱦᱟᱜ ᱢᱟᱭᱟᱢ᱾ ᱚᱯᱮᱞ ᱦᱮᱡ ᱮᱱᱟᱭ ᱱᱚᱣᱟ ᱠᱚᱞᱤ ᱡᱩᱜᱽ ᱨᱮ ᱥᱟᱱᱛᱟᱲ ᱥᱟᱶᱛᱟ ᱨᱤᱱᱤᱡ ᱟᱨ ᱢᱤᱫ ᱡᱚᱜᱽ ᱫᱷᱚᱞᱟ ᱦᱩᱞᱜᱟᱹᱨᱤᱭᱟᱹ ᱫᱤᱱᱮᱥ ᱢᱩᱨᱢᱩ᱾ ᱫᱤᱱᱮᱥ ᱢᱩᱨᱢᱩ ᱫᱚ ᱵᱤᱦᱟᱨ ᱯᱚᱱᱚᱛ ᱨᱤᱱᱤᱡ ᱢᱩᱝᱜᱮᱨ ᱡᱮᱞᱟ ᱨᱤᱱᱤᱡ ᱠᱟᱱᱟᱭ᱾ ᱜᱷᱟᱨᱚᱸᱡᱽ ᱨᱮ ᱢᱮᱱᱟᱭᱟ ᱮᱨᱟ ᱟᱨ ᱦᱚᱯᱚᱱ ᱮᱨᱟ ᱫᱚᱭ ᱜᱚᱝ ᱟᱠᱟᱫᱮᱭᱟ᱾ 1993 ᱥᱟᱹᱦᱤᱛ ᱨᱮ ᱢᱩᱝᱜᱮᱨ ᱨᱮᱜᱮ ᱧᱟᱢ ᱞᱮᱫᱟᱭ ᱨᱮᱞᱣᱮ ᱨᱮᱱᱟᱜ ᱪᱟᱹᱠᱨᱤ᱾ ᱩᱱ ᱚᱠᱛᱚ ᱵᱷᱨᱚᱥᱴᱟᱪᱟᱨ ᱤᱫᱤ ᱠᱟᱛᱮ ᱚᱯᱷᱤᱥ ᱨᱮ ᱤᱱᱠᱩᱣᱟᱭᱨᱤ ᱪᱟᱞᱟᱜ ᱠᱟᱱ ᱛᱟᱦᱮᱸᱫ᱾ ᱫᱤᱱᱮᱥ ᱢᱩᱨᱢᱩ ᱫᱚ ᱨᱮᱞᱣᱮ ᱨᱮ ᱵᱷᱨᱚᱥᱴᱟᱪᱟᱨ ᱵᱤᱨᱩᱫᱽ ᱨᱮ ᱜᱚᱲᱚᱭ ᱮᱢᱟᱜ ᱠᱚ ᱛᱟᱦᱮᱸᱫ ᱥᱤᱵᱤᱟᱭ᱾ ᱯᱩᱞᱤᱥ ᱚᱫᱷᱤᱠᱟᱨᱤ ᱵᱤᱨᱮᱱᱫᱨᱚ ᱥᱤᱝ ᱫᱚ ᱜᱚᱲᱚ ᱵᱟᱝ ᱠᱟᱛᱮ ᱯᱷᱟᱨᱡᱤ ᱠᱮᱥ ᱟᱨ ᱯᱷᱟᱨᱡᱤ ᱪᱟᱨᱡᱽ ᱥᱤᱴ ᱵᱮᱱᱟᱣ ᱠᱟᱛᱮ ᱩᱞᱴᱟᱹ ᱢᱤᱫ ᱥᱟᱱᱛᱟᱲ ᱜᱮᱝᱢᱮᱱ ᱫᱤᱱᱮᱥ ᱢᱩᱨᱢᱩᱣᱟᱜ ᱡᱤᱭᱚᱱᱮ ᱵᱮᱨᱵᱟᱫ ᱠᱮᱫ ᱛᱟᱭᱟ᱾ ᱪᱟᱹᱠᱨᱤ ᱠᱷᱚᱱ ᱠᱚ ᱚᱪᱚᱜ ᱠᱮᱫᱮᱭᱟ᱾ ᱩᱱᱤ ᱫᱚ ᱡᱤᱦᱚᱞ ᱨᱮᱱᱟᱜ ᱥᱟᱥᱮᱛ ᱦᱚᱸᱠᱚ ᱮᱢᱟᱫ ᱫᱮᱭᱟ᱾ ᱥᱮ ᱩᱱᱤ ᱫᱚ ᱟᱹᱱ ᱟᱹᱨᱤ ᱨᱮᱱᱟᱜ ᱜᱚᱲᱚᱭ ᱧᱟᱢ ᱞᱮᱫᱟ, ᱥᱮ ᱠᱳᱨᱴ ᱠᱟᱪᱷᱟᱹᱨᱤ ᱨᱮ᱾ ᱟᱹᱠᱷᱤᱨ ᱫᱤᱱᱮᱥ ᱢᱩᱨᱢᱩ ᱫᱚ 32 ᱥᱮᱨᱢᱟ ᱛᱟᱺᱜᱤ ᱛᱟᱬᱟᱜ ᱛᱟᱭᱚᱢ ᱥᱩᱫ ᱢᱩᱞ ᱥᱟᱶᱛᱮ ᱵᱟᱫᱟᱞᱮ ᱦᱟᱛᱟᱣ ᱠᱮᱫᱟ 24/5/2025 ᱦᱤᱞᱳᱜ᱾ ᱦᱩᱞᱜᱟᱹᱨᱤᱭᱟᱹ ᱫᱤᱱᱮᱥ ᱢᱩᱨᱢᱩ ᱫᱚ ᱛᱚᱞᱟᱥ ᱨᱮᱭ ᱛᱟᱦᱮᱸ ᱠᱟᱱᱟ᱾ ᱩᱱᱤ ᱮᱮᱥᱟᱭ ᱚᱠᱟᱨᱮ ᱢᱮᱱᱟᱭᱟ? ᱛᱚᱞᱟᱥ ᱧᱟᱢ ᱠᱮᱫᱟᱭ, ᱵᱟᱝᱢᱟ ᱩᱱᱤ ᱫᱚ ᱭᱩᱯᱤ ᱨᱮᱱᱟᱜ ᱞᱚᱠᱷᱱᱚᱣ ᱨᱮ ᱢᱮᱱᱟᱭᱟ᱾ 65 ᱥᱮᱨᱢᱟ ᱩᱢᱮᱨ ᱨᱤᱱᱤᱡ ᱢᱩᱨᱢᱩ ᱫᱚ ᱧᱟᱯᱟᱢ ᱞᱟᱹᱜᱤᱫ ᱮ ᱠᱩᱨᱩᱢᱩᱴᱩ ᱠᱮᱫᱟ, ᱧᱟᱢ ᱠᱮᱫᱟᱭ ᱵᱩᱴᱟᱹ ᱦᱚᱸ᱾ ᱢᱩᱸᱜᱮᱨ ᱠᱷᱚᱱ ᱥᱮᱸᱫᱽᱨᱟᱭ ᱚᱰᱚᱠ ᱵᱟᱦᱮᱨ ᱮᱱᱟ, ᱥᱮᱸᱫᱽᱨᱟ ᱧᱟᱢ ᱠᱮᱫᱮᱭᱟᱭ ᱮᱮᱥᱟᱭ ᱵᱤᱨᱮᱱᱫᱨᱚ ᱥᱤᱝ᱾ ᱧᱟᱯᱟᱢ ᱞᱟᱹᱜᱤᱫ ᱮ ᱠᱩᱨᱩᱢᱩᱴᱩ ᱠᱮᱫᱟ, ᱢᱮᱱᱠᱷᱟᱱ ᱵᱟᱝ ᱠᱚ ᱧᱟᱯᱟᱢ ᱦᱚᱪᱚ ᱟᱫᱮᱭᱟ᱾ ᱛᱟᱭᱚᱢ ᱛᱟᱬᱟᱜ ᱮᱱᱟᱭ᱾ ᱧᱮᱞ ᱜᱷᱟᱹᱛᱤ ᱠᱟᱛᱮ ᱫᱤᱱᱮᱥ ᱢᱩᱨᱢᱩ ᱫᱚ ᱞᱟᱥᱮᱨ ᱩᱜᱽᱞᱤ ᱛᱮ ᱠᱚᱲᱟᱢ ᱨᱮ ᱠᱷᱟᱜ ᱢᱮᱱᱛᱮᱭ ᱛᱩᱧ ᱦᱟᱨᱟᱲ ᱟᱫᱮᱭᱟ᱾ ᱛᱟᱭᱚᱢ ᱩᱱᱤ ᱫᱚ ᱯᱩᱞᱤᱥ ᱠᱚ ᱜᱨᱮᱯᱛᱟᱨ ᱠᱮᱫᱮᱭᱟ᱾ ᱱᱤᱛᱚᱜ 14 ᱢᱟᱦᱟ ᱨᱮᱱᱟᱜ ᱯᱩᱞᱤᱥ ᱦᱮᱯᱟᱡᱚᱛ ᱨᱮ ᱢᱮᱱᱟᱭᱟ᱾ ᱤᱱᱟᱹ ᱦᱤᱞᱳᱜ ᱫᱤᱱᱮᱥ ᱵᱟᱹᱵᱩ ᱫᱚᱭ ᱥᱟᱦᱮᱫ ᱨᱩᱣᱟᱹᱲ ᱠᱮᱫᱟ᱾ ᱱᱤᱠᱷᱟᱞᱟᱥ ᱮ ᱥᱟᱦᱮᱫ ᱠᱮᱫᱟ᱾ ᱢᱚᱱᱮ ᱡᱤᱣᱤ ᱛᱟᱭ ᱨᱟᱣᱟᱞ ᱮᱱᱟ᱾ ᱡᱟᱦᱟᱸ ᱠᱷᱟᱹᱛᱤᱨ 32 ᱥᱮᱨᱢᱟ ᱛᱟᱺᱜᱤ ᱛᱟᱬᱟᱜ ᱨᱮᱭ ᱛᱟᱦᱮᱸ ᱠᱟᱱᱟ, ᱚᱱᱟ ᱠᱩᱠᱢᱩ ᱛᱟᱭ ᱯᱩᱨᱟᱹᱣ ᱮᱱᱟ᱾ ᱩᱱᱤ ᱫᱚ ᱡᱟᱦᱟᱸ ᱠᱷᱟᱹᱛᱤᱨ ᱱᱚᱝᱠᱟᱱ ᱠᱟᱹᱢᱤ ᱩᱨᱟᱹᱞ ᱠᱮᱫᱟ, ᱱᱚᱝᱠᱟᱱ ᱠᱟᱹᱢᱤ ᱠᱟᱹᱢᱤ ᱠᱮᱫᱟ, ᱥᱟᱦᱟᱥ ᱠᱟᱛᱮ, ᱵᱚᱛᱚᱨ ᱫᱮᱭᱟ ᱠᱟᱛᱮ, ᱚᱱᱟ ᱠᱚ ᱥᱟᱱᱟᱢᱟᱜ ᱯᱩᱞᱤᱥ ᱴᱷᱮᱱᱮ ᱞᱟᱹᱭ ᱥᱚᱫᱚᱨ ᱠᱮᱫᱟ᱾ ᱯᱩᱞᱤᱥ ᱫᱚ 1993 ᱥᱮ 1993 ᱨᱮᱱᱟᱜ ᱢᱩᱨᱢᱩᱣᱟᱜ ᱠᱞᱮᱢ ᱨᱮ ᱚᱲᱮ ᱚᱲᱯᱟᱛ ᱛᱚᱡᱽ ᱵᱤᱡᱽ ᱠᱟᱛᱮ ᱠᱚ ᱧᱮᱞᱟ ᱢᱮᱱᱛᱮ ᱠᱷᱚᱵᱚᱨ ᱧᱟᱢ ᱟᱠᱟᱱᱟ᱾ 1993 ᱨᱮ ᱪᱮᱫ ᱠᱚᱭ ᱪᱮᱠᱟ ᱞᱮᱜᱼᱟ, ᱪᱮᱫ ᱠᱚ ᱵᱟᱭ ᱪᱮᱠᱟ ᱞᱮᱜᱼᱟ, ᱥᱤᱵᱤᱟᱭ ᱩᱱᱤ ᱪᱮᱛᱟᱱ ᱨᱮ ᱪᱮᱫ ᱪᱮᱠᱟ ᱱᱚᱝᱠᱟ ᱠᱚ ᱱᱟᱦᱟᱪᱟᱨ ᱠᱮᱜᱼᱟ? ᱪᱮᱫᱟᱜ ᱫᱩᱥᱤ ᱠᱮᱫᱮᱭᱟ ᱠᱚ ᱩᱱᱤ? ᱵᱷᱨᱟᱥᱴᱟᱪᱟᱨ ᱨᱮ ᱩᱱᱤ ᱫᱚᱭ ᱜᱚᱲᱚ ᱟᱠᱚ ᱠᱟᱱ ᱛᱟᱦᱮᱸᱫ, ᱢᱮᱱᱠᱷᱟᱱ ᱩᱞᱴᱟᱹ ᱱᱩᱭ ᱪᱮᱛᱟᱱ ᱨᱮ ᱚᱱᱟ ᱠᱚ ᱞᱟᱫᱮ ᱟᱫᱮᱭᱟ᱾ ᱚᱱᱟ ᱨᱟᱹᱜᱤ, ᱟᱹᱲᱤᱥ, ᱠᱟᱹᱦᱤᱥ, ᱛᱟᱹᱯᱤᱥ ᱛᱮᱜᱮ ᱱᱩᱱ ᱫᱤᱱ, ᱱᱩᱱᱟᱹᱝ ᱫᱤᱱ ᱯᱚᱨᱮ ᱩᱱᱤ ᱫᱚ ᱱᱚᱣᱟᱭ ᱠᱟᱹᱢᱤ ᱠᱮᱜᱼᱟ᱾ ᱵᱷᱨᱟᱥᱴᱟᱪᱟᱨ ᱵᱤᱨᱩᱫᱽ ᱨᱮ ᱞᱟᱹᱲᱦᱟᱹᱭ ᱠᱷᱟᱹᱛᱤᱨ ᱫᱤᱱᱮᱥ ᱢᱩᱨᱢᱩᱣᱟᱜ ᱧᱩᱛᱩᱢ ᱫᱚ ᱥᱟᱢᱟᱱᱚᱢ ᱟᱠᱷᱚᱨ ᱛᱮ ᱡᱟᱭ ᱡᱩᱜᱽ ᱞᱟᱹᱜᱤᱫ ᱡᱤᱲᱤᱫ ᱡᱤᱲᱤᱫ ᱠᱷᱚᱫᱟ ᱛᱟᱦᱮᱱᱟ ᱱᱚᱣᱟ ᱥᱟᱶᱛᱟ ᱨᱮ, ᱱᱚᱣᱟ ᱫᱤᱥᱚᱢ ᱨᱮ, ᱦᱚᱲ ᱠᱚ ᱛᱟᱞᱟᱨᱮ᱾ ᱫᱮ ᱮᱱᱠᱷᱟᱱ ᱥᱟᱱᱟᱢ ᱠᱚᱜᱮ ᱡᱚᱦᱟᱨ᱾